ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱠᱟᱹᱴᱤᱡ ᱠᱟᱹᱴᱤᱡ ᱢᱟᱹᱞᱤ ᱵᱟᱦᱟ ᱥᱟᱠᱟᱢ ᱫᱟᱱᱟᱝ ᱛᱟᱞᱟᱨᱮ, ᱥᱟᱠᱟᱢ ᱫᱟᱱᱟᱝ ᱛᱟᱞᱟᱨᱮ, ᱤᱥᱤᱱ ᱤᱥᱤᱱ ᱛᱮ ᱢᱟᱹᱞᱤ ᱥᱚᱫ᱾ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱨᱚᱢ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱢᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱚᱥᱴᱨᱮᱞᱤᱭᱟ ᱨᱮᱱ ᱢᱟᱨᱟᱝ ᱢᱚᱱᱛᱨᱤ ᱮᱱᱴᱚᱱᱤ ᱟᱞᱵᱟᱱᱤᱡᱽ ᱛᱮᱦᱮᱧ ᱟᱦᱢᱮᱫᱟᱵᱟᱫᱽ ᱵᱚᱨᱰᱟᱨ ᱜᱟᱵᱷᱟᱥᱠᱟᱨ ᱴᱨᱚᱯᱷᱤ ᱨᱮᱭᱟᱜ ᱯᱩᱱᱟᱜ ᱴᱮᱥᱴ ᱢᱮᱪ ᱨᱮᱭᱟᱜ ᱯᱳᱭᱞᱳ ᱢᱟᱦᱟ ᱨᱮ ᱠᱷᱮᱞᱳᱰ ᱧᱮᱞ ᱠᱤᱱ ᱥᱮᱴᱮᱨ ᱞᱮᱱ ᱛᱟᱦᱮᱸ ᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱴᱮᱰᱤᱭᱟᱢ ᱨᱮ ᱥᱮᱴᱮᱨ ᱛᱟᱭᱚᱢ ᱜᱮ ᱚᱥᱴᱨᱮᱞᱤᱭᱟ ᱨᱮᱱ ᱢᱟᱨᱟᱝ ᱢᱚᱱᱛᱨᱤ ᱟᱞᱵᱟᱱᱤᱡᱽ ᱮ ᱟᱛᱟᱝ ᱫᱟᱨᱟᱢ ᱠᱮᱫᱮᱭᱟ᱾ ᱵᱟᱱᱟᱨ ᱞᱤᱰᱟᱨ ᱜᱮ ᱟᱯᱟᱱ ᱟᱹᱯᱤᱱ ᱫᱤᱥᱚᱢ ᱨᱮᱱ ᱠᱮᱯᱴᱮᱱ ᱢᱮᱱᱫᱚ ᱚᱫᱷᱤᱱᱟᱭᱚᱠ ᱟᱜ ᱛᱤᱨᱮ ᱴᱮᱥᱴ ᱠᱮᱯ ᱠᱤᱱ ᱪᱟᱞ ᱟᱠᱟᱫᱟ, ᱥᱟᱶᱛᱮ ᱠᱷᱮᱞᱳᱰᱤᱭᱟᱹ ᱦᱚᱸᱠᱤᱱ ᱥᱟᱨᱦᱟᱣ ᱠᱮᱫ ᱠᱚᱣᱟ᱾ ᱵᱷᱟᱨᱚᱛ ᱚᱥᱴᱨᱮᱞᱤᱭᱟ ᱢᱩᱫᱽᱨᱮ ᱠᱨᱤᱠᱮᱴ ᱰᱟᱹᱦᱤ ᱨᱮ ᱜᱚᱨᱚᱵᱟᱱᱟᱜ ᱱᱟᱜᱟᱢ ᱞᱟᱹᱭᱛᱮ ᱛᱮᱭᱟᱨ ᱵᱟᱱᱟᱨ ᱫᱤᱥᱚᱢ ᱜᱟᱛᱮ ᱜᱟᱯᱟᱛᱮ 75 ᱥᱮᱨᱢᱟ ᱯᱩᱨᱟᱹᱣ ᱞᱟᱥᱟᱲᱦᱮᱫ ᱛᱮ ᱢᱤᱫᱴᱟᱝ ᱟᱠᱷᱲᱟ ᱦᱚᱸ ᱥᱟᱯᱲᱟᱣ ᱞᱮᱱ ᱛᱟᱦᱮᱸ ᱠᱟᱱᱟ᱾ ᱜᱩᱡᱽᱨᱟᱴ ᱨᱮᱱ ᱨᱟᱡᱽᱡᱚᱯᱟᱞ ᱟᱪᱟᱨᱡᱚ ᱫᱮᱵᱽᱨᱚᱛ, ᱢᱩᱠᱷᱭᱚᱢᱚᱱᱛᱨᱤ ᱵᱷᱩᱯᱮᱱᱫᱨᱚ ᱯᱮᱴᱮᱞ, BCCI ᱥᱩᱛᱨᱮᱛ ᱡᱚᱭ ᱥᱟᱦ ᱮᱢᱟᱱ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱱᱚᱣᱟ ᱢᱟᱲᱟᱝ ᱨᱮᱜᱮ ᱢᱟᱱᱚᱛᱟᱱ ᱱᱚᱨᱮᱱᱫᱨᱚ ᱢᱳᱫᱤ ᱫᱚ ᱦᱚᱞᱟ ᱧᱤᱫᱟᱹ ᱜᱮ ᱵᱟᱨ ᱢᱟᱦᱟ ᱨᱮ ᱜᱩᱡᱽᱨᱟᱴ ᱥᱟᱸᱜᱷᱟᱨ ᱨᱮ ᱟᱦᱢᱮᱫᱟᱵᱟᱫᱽ ᱮ ᱥᱮᱴᱮᱨ ᱟᱠᱟᱱᱟ᱾ ᱦᱚᱞᱟ ᱛᱤᱠᱤᱱ ᱚᱠᱛᱮ ᱚᱥᱴᱨᱮᱞᱤᱭᱟ ᱨᱮᱱ ᱢᱟᱨᱟᱝ ᱢᱚᱱᱛᱨᱤ ᱮᱱᱴᱚᱱᱤ ᱟᱞᱵᱟᱱᱤᱡᱽ ᱚᱸᱰᱮᱭ ᱥᱮᱴᱮᱨ ᱟᱠᱟᱱᱟ᱾ ᱚᱥᱴᱨᱮᱞᱤᱭᱟ ᱨᱮᱱ ᱢᱟᱨᱟᱝ ᱢᱚᱱᱛᱨᱤ ᱫᱚ ᱦᱚᱞᱟ ᱥᱚᱵᱚᱨᱢᱚᱛᱤ ᱟᱥᱨᱚᱢ ᱨᱮ ᱥᱮᱱ ᱠᱟᱛᱮ ᱢᱚᱦᱟᱛᱢᱟ ᱜᱟᱱᱫᱷᱤ ᱢᱟᱹᱱ ᱢᱟᱱᱚᱛ ᱮ ᱪᱟᱞ ᱟᱠᱟᱫᱮᱭᱟ᱾ ᱥᱟᱸᱜᱷᱟᱨ ᱨᱮᱭᱟᱜ ᱫᱚᱥᱟᱨ ᱠᱷᱮᱯ ᱨᱮ ᱩᱱᱤ ᱫᱚ ᱫᱤᱞᱞᱤ ᱟᱨ ᱢᱩᱢᱵᱟᱭ ᱮ ᱥᱮᱱᱚᱜᱼᱟ᱾ ᱜᱟᱯᱟ ᱩᱱᱤ ᱫᱚ ᱨᱟᱥᱴᱨᱚᱯᱚᱛᱤ ᱵᱷᱚᱵᱚᱱ ᱨᱮ ᱢᱤᱫ ᱥᱟᱯᱲᱟᱣ ᱟᱠᱷᱲᱟ ᱛᱟᱞᱟ ᱛᱮᱠᱚ ᱟᱛᱟᱝ ᱫᱟᱨᱟᱢᱮᱭᱟ᱾ ᱢᱟᱨᱟᱝ ᱢᱚᱱᱛᱨᱤ ᱥᱟᱶᱛᱮ ᱨᱮ ᱥᱮᱨᱢᱟᱠᱤᱭᱟᱹ ᱪᱩᱲᱟᱹᱣᱱᱟ ᱡᱚᱢᱮᱞᱟᱭ ᱨᱮ ᱫᱮᱱᱮ ᱵᱟᱱᱟᱨ ᱯᱟᱦᱴᱟ ᱮᱞᱮᱠᱟᱨᱤ ᱟᱨ ᱡᱮᱜᱮᱛᱟᱹᱨᱤ ᱡᱩᱫᱟᱹ ᱡᱩᱫᱟᱹ ᱵᱤᱥᱚᱭ ᱛᱮ ᱜᱟᱞᱢᱟᱨᱟᱣ ᱥᱟᱶ ᱥᱟᱶᱛᱮ ᱵᱟᱱᱟᱨ ᱫᱤᱥᱚᱢ ᱠᱳᱣᱥᱚᱞᱜᱚᱛᱚ ᱵᱷᱟᱹᱜᱤᱭᱟᱹᱫᱟᱨᱤ ᱵᱤᱥᱚᱭ ᱟᱛᱮ ᱢᱚᱛ ᱠᱤᱱ ᱮᱯᱮᱢ ᱪᱟᱯᱟᱞᱟ᱾ ᱨᱟᱥᱤᱭᱟ ᱛᱮᱦᱮᱧ ᱥᱮᱛᱟᱜ ᱠᱷᱚᱱᱟᱜ ᱜᱮ ᱱᱟᱣᱟ ᱜᱟᱨᱛᱮ ᱟᱹᱰᱤ ᱥᱟᱸᱜᱮ ᱦᱟᱹᱛᱤᱭᱟᱹᱨ ᱟᱛᱮ ᱤᱭᱩᱠᱨᱮᱱ ᱮ ᱡᱷᱟᱯᱴᱟᱣ ᱟᱠᱟᱫᱟ᱾ ᱠᱷᱚᱵᱚᱨᱤᱭᱟᱹ ᱰᱚᱜᱚᱨ ᱨᱮ ᱵᱟᱲᱟᱭ ᱠᱟᱱᱟ, ᱠᱨᱤᱥᱱᱚ ᱥᱟᱜᱚᱨ ᱵᱚᱱᱫᱚᱨ ᱱᱟᱜᱽᱨᱟ ᱳᱰᱮᱥᱟ, ᱨᱟᱡᱽᱫᱷᱟᱱᱤ ᱠᱤᱵ ᱥᱟᱶᱛᱮ ᱠᱷᱟᱨᱠᱤᱵ ᱨᱮ ᱥᱩᱱᱩᱢ, ᱜᱮᱥ ᱮᱢᱟᱱ ᱢᱚᱦᱡᱩᱫ ᱫᱚᱦᱚᱭ ᱮᱞᱟᱠᱟ ᱨᱮ ᱡᱟᱨᱯᱟᱭ ᱪᱟᱞᱟᱣ ᱟᱠᱟᱫᱟ᱾ ᱚᱱᱟ ᱠᱷᱟᱹᱛᱤᱨ ᱟᱹᱰᱤ ᱢᱟᱨᱟᱝ ᱮᱞᱟᱠᱟ ᱨᱮ ᱵᱤᱡᱽᱞᱤ ᱵᱟᱹᱛᱤ ᱡᱚᱯᱚᱲ ᱛᱚᱯᱟᱜ ᱟᱠᱟᱱᱟ᱾ ᱠᱤᱵ ᱨᱮᱱ ᱢᱮᱭᱚᱨ ᱵᱷᱤᱴᱟᱞᱤ ᱠᱞᱤᱪᱠᱳ ᱞᱟᱹᱭ ᱟᱠᱟᱫᱟᱭ, ᱠᱤᱵ ᱨᱮᱭᱟᱜ ᱫᱚᱠᱷᱤᱱ ᱯᱚᱪᱷᱤᱢ ᱱᱟᱠᱷᱟ ᱦᱳᱞᱳᱥᱤᱵᱷᱥᱠᱤ ᱡᱮᱞᱟ ᱨᱮ ᱵᱤᱥᱯᱷᱳᱨᱚᱱ ᱦᱩᱭ ᱟᱠᱟᱱᱟ᱾ ᱱᱤᱛ ᱦᱟᱹᱵᱤᱡ ᱛᱮ ᱡᱟᱦᱟᱱ ᱜᱚᱡ ᱜᱚᱯᱚᱡ ᱨᱮᱭᱟᱜ ᱠᱷᱚᱵᱚᱨ ᱫᱚ ᱵᱟᱝ ᱧᱟᱢ ᱟᱠᱟᱱᱟ᱾ ᱢᱤᱫ ᱵᱟᱨ ᱢᱤᱥᱟᱭᱤᱞ ᱫᱚᱠᱚ ᱛᱮᱨᱟᱝ ᱧᱩᱨ ᱟᱠᱟᱫᱟ᱾ ᱨᱟᱥᱴᱨᱚᱯᱚᱛᱤ ᱢᱟᱱᱚᱛ ᱫᱨᱚᱯᱚᱫᱤ ᱢᱩᱨᱢᱩ ᱯᱟᱧᱡᱟᱵᱽ ᱨᱮᱭᱟᱜ ᱚᱢᱨᱤᱛᱥᱚᱨ ᱥᱟᱸᱜᱷᱟᱨ ᱚᱠᱛᱮ ᱛᱮᱦᱮᱧ ᱥᱨᱤ ᱦᱚᱨᱢᱚᱱᱫᱤᱨ ᱥᱟᱦᱮᱵ ᱮ ᱦᱤᱨᱤ ᱟᱠᱟᱫᱟ᱾ 2 ᱜᱷᱚᱱᱴᱟ ᱞᱮᱠᱟ ᱚᱸᱰᱮ ᱛᱟᱦᱮᱸ ᱠᱟᱛᱮ ᱩᱱᱤ ᱫᱚ ᱡᱟᱞᱤᱭᱟᱱᱣᱟᱞᱟ ᱵᱟᱜᱽ, ᱫᱩᱨᱜᱤᱭᱟᱱᱟ ᱢᱚᱱᱫᱤᱨ ᱥᱟᱶᱛᱮ ᱵᱷᱚᱜᱚᱵᱟᱱ ᱵᱟᱞᱢᱤᱠᱤ ᱨᱟᱢ ᱯᱩᱱᱟᱹᱭ ᱛᱷᱟᱱ ᱮ ᱦᱤᱨᱤ ᱟᱠᱟᱫᱟ᱾ ᱱᱚᱣᱟ ᱢᱟᱲᱟᱝ ᱩᱰᱟᱹᱱ ᱜᱷᱟᱹᱴᱤ ᱨᱮ ᱢᱟᱱᱚᱛᱤᱭᱟᱹ ᱢᱩᱨᱢᱩ ᱫᱚ ᱟᱛᱟᱝ ᱫᱟᱨᱟᱢ ᱠᱮᱫᱮᱭᱟ ᱠᱚ ᱨᱟᱡᱽᱡᱚᱯᱟᱞ ᱵᱟᱱᱣᱟᱨᱤᱞᱟᱞ ᱯᱩᱨᱳᱦᱤᱛ ᱟᱨ ᱢᱩᱠᱷᱭᱚᱢᱚᱱᱛᱨᱤ ᱵᱷᱚᱜᱚᱵᱚᱱᱛ ᱢᱟᱱ᱾ ᱞᱟᱹᱭ ᱛᱚᱨᱟ ᱞᱮᱠ ᱠᱟᱱᱟ, ᱨᱟᱥᱴᱨᱚᱯᱚᱛᱤ ᱦᱩᱭ ᱛᱟᱭᱚᱢ ᱱᱚᱣᱟ ᱫᱚ ᱟᱭᱟᱜ ᱯᱳᱭᱞᱳ ᱯᱟᱧᱡᱟᱵᱽ ᱥᱟᱸᱜᱷᱟᱨ᱾ ᱵᱷᱟᱨᱚᱛ ᱟᱨ ᱥᱨᱤᱞᱚᱝᱠᱟ ᱡᱩᱫᱟᱹ ᱡᱩᱫᱟᱹ ᱠᱷᱮᱛᱨᱚ ᱨᱮ ᱟᱨᱦᱚᱸ ᱫᱮᱱᱮ ᱵᱟᱱᱟᱨ ᱯᱟᱦᱴᱟ ᱜᱚᱲᱚ ᱥᱚᱯᱚᱦᱚᱫ ᱠᱤᱱ ᱟᱥᱚᱜ ᱠᱟᱱᱟ ᱢᱮᱱᱛᱮ ᱥᱨᱤᱞᱚᱝᱠᱟ ᱨᱮᱱ ᱵᱤᱫᱮᱥ ᱢᱚᱱᱛᱨᱤ ᱟᱞ ᱥᱟᱵᱤᱨ ᱮ ᱞᱟᱹᱭ ᱠᱟᱫᱟ᱾ ᱟᱠᱟᱥᱵᱟᱱᱤ ᱴᱷᱮᱱ ᱮᱢ ᱢᱤᱫ ᱨᱚᱯᱚᱲ ᱨᱮ ᱩᱱᱤ ᱫᱚᱭ ᱢᱮᱱ ᱠᱟᱫᱟ, ᱡᱳᱜᱟᱡᱳᱜᱽ, ᱥᱟᱸᱜᱷᱟᱨᱚᱢ ᱟᱨ ᱵᱤᱱᱤᱭᱳᱜᱽ ᱢᱮᱱᱫᱚ ᱯᱩᱸᱡᱤ ᱞᱟᱲᱪᱟᱲ ᱨᱮ ᱜᱚᱲᱚ ᱥᱚᱯᱚᱦᱚᱫ ᱵᱟᱲᱦᱟᱣ ᱞᱟᱹᱜᱤᱫ ᱵᱟᱱᱟᱨ ᱫᱤᱥᱚᱢ ᱢᱤᱫ ᱥᱟᱶ ᱛᱮᱠᱤᱱ ᱠᱟᱹᱢᱤᱭᱟ᱾ ᱩᱰᱟᱹᱱ, ᱫᱟᱜ ᱡᱟᱦᱟᱡᱽ ᱯᱚᱨᱤᱥᱮᱵᱟ ᱟᱨᱦᱚᱸ ᱵᱟᱲᱦᱟᱣ ᱞᱮᱠᱷᱟᱱ ᱡᱳᱜᱟᱡᱳᱜᱽ ᱵᱮᱵᱚᱥᱛᱷᱟ ᱟᱨᱦᱚᱸ ᱛᱚᱨᱟᱣ ᱨᱟᱠᱟᱵᱚᱜᱼᱟ ᱢᱮᱱᱛᱮ ᱦᱚᱸ ᱩᱱᱤ ᱫᱚ ᱟᱥ ᱮ ᱥᱚᱫᱚᱨ ᱟᱠᱟᱫᱟ᱾ ᱯᱚᱱᱚᱛ ᱨᱮ ᱮᱰᱤᱱᱳ ᱵᱷᱟᱭᱨᱟᱥ ᱪᱷᱟᱨᱟᱣ ᱯᱟᱥᱱᱟᱣ ᱥᱟᱶᱛᱮ ᱦᱩᱰᱤᱧ ᱜᱤᱫᱟᱹᱨ ᱠᱚᱣᱟᱜ ᱡᱤᱣᱤ ᱱᱟᱥᱟᱣᱚᱜ ᱠᱟᱱ ᱵᱤᱥᱚᱭ ᱛᱮ ᱜᱟᱞᱢᱟᱨᱟᱣ ᱨᱮᱭᱟᱜ ᱫᱟᱹᱵᱤ ᱛᱮ ᱵᱤᱨᱳᱫᱷᱤ ᱠᱚᱣᱟᱜ ᱟᱹᱜᱩ ᱢᱩᱞᱛᱩᱵᱤ ᱯᱨᱚᱥᱛᱟᱵ ᱞᱟᱹᱭᱛᱮ ᱛᱮᱦᱮᱧ ᱵᱤᱫᱷᱟᱱ ᱥᱚᱵᱷᱟ ᱫᱩᱯᱲᱩᱵ ᱩᱨᱜᱩᱢ ᱧᱚᱜ ᱞᱮᱱᱟ᱾ ᱯᱳᱭᱞᱳ ᱠᱷᱮᱯ ᱨᱮ ᱵᱤᱡᱮᱯᱤ ᱵᱤᱫᱷᱟᱭᱚᱠ ᱥᱚᱝᱠᱚᱨ ᱜᱷᱳᱥ ᱚᱱᱟ ᱯᱨᱚᱥᱛᱟᱵ ᱫᱟᱹᱠᱷᱤᱞ ᱠᱟᱛᱮᱭ ᱞᱟᱹᱭ ᱠᱟᱫᱟ, ᱯᱚᱱᱚᱛ ᱨᱮ ᱮᱰᱤᱱᱳ ᱵᱷᱟᱭᱨᱟᱥ ᱦᱚᱛᱮ ᱛᱮᱜᱮ ᱦᱩᱰᱤᱧ ᱜᱤᱫᱟᱹᱨ ᱠᱚᱣᱟᱜ ᱡᱤᱣᱤ ᱱᱟᱥᱟᱜ ᱠᱟᱱᱟ᱾ ᱯᱚᱱᱚᱛ ᱥᱚᱨᱠᱟᱨ ᱦᱩᱰᱤᱧ ᱜᱤᱫᱟᱹᱨ ᱠᱚᱣᱟᱜ ᱡᱤᱣᱤ ᱨᱩᱠᱷᱤᱭᱟᱹ ᱨᱮ ᱵᱮᱨᱛᱷᱟ ᱜᱮᱭᱟ᱾ ᱪᱮᱫᱟᱜ ᱵᱟᱝᱢᱟ ᱦᱟᱥᱯᱟᱛᱟᱞ ᱨᱮᱭᱟᱜ ᱚᱱᱟ ᱦᱩᱵᱤᱜᱚᱛ ᱢᱚᱠᱟᱵᱤᱞᱟ ᱞᱟᱹᱜᱤᱫ ᱡᱟᱦᱟᱱ ᱵᱮᱵᱚᱥᱛᱷᱟ ᱵᱟᱹᱱᱩᱜᱼᱟ᱾ ᱛᱮᱞᱟᱨᱮ ᱦᱚᱲᱢᱚ ᱥᱟᱶᱟᱨ ᱯᱨᱚᱛᱤᱢᱚᱱᱛᱨᱤ ᱪᱚᱱᱫᱨᱤᱢᱟ ᱵᱷᱚᱴᱴᱟᱪᱟᱨᱡᱚ ᱵᱤᱨᱳᱫᱷᱤ ᱠᱚᱣᱟᱜ ᱢᱩᱞᱛᱩᱵᱤ ᱯᱨᱚᱥᱛᱟᱵ ᱨᱮᱭᱟᱜ ᱞᱟᱹᱜᱤᱫ ᱠᱟᱛᱷᱟ ᱞᱟᱹᱭᱛᱮ ᱠᱩᱠᱞᱤ ᱨᱟᱠᱟᱵ ᱠᱟᱛᱮᱭ ᱢᱮᱱ ᱟᱠᱟᱫᱟ, ᱯᱟᱨᱚᱢᱮᱱ 6 ᱢᱟᱨᱪ ᱥᱚᱵᱷᱟ ᱨᱮ ᱢᱩᱠᱷᱭᱚᱢᱚᱱᱛᱨᱤ ᱱᱚᱣᱟ ᱞᱟᱹᱭᱛᱮ ᱢᱤᱫ ᱩᱪᱷᱟᱹᱱ ᱮ ᱥᱚᱫᱚᱨ ᱟᱠᱟᱫᱟ᱾ ᱩᱱ ᱚᱠᱛᱮ ᱵᱤᱨᱳᱫᱷᱤ ᱠᱚᱫᱚ ᱵᱟᱝ ᱠᱚ ᱛᱟᱦᱮᱸ ᱠᱟᱱᱟ᱾ ᱱᱤᱛᱚᱜ ᱢᱩᱞᱛᱩᱵᱤ ᱯᱨᱚᱥᱛᱟᱵ ᱟᱹᱜᱩ ᱠᱟᱛᱮ ᱫᱩᱯᱲᱩᱵ ᱨᱮᱭᱟᱜ ᱮᱴᱟᱜ ᱠᱟᱹᱢᱤ ᱦᱚᱨᱟ ᱨᱮ ᱡᱟᱸᱜᱮ ᱠᱚ ᱥᱤᱨᱡᱟᱹᱣ ᱮᱫᱟ᱾ ᱚᱱᱟ ᱛᱟᱭᱚᱢ ᱵᱤᱡᱮᱯᱤ ᱮᱢᱮᱞᱮ ᱠᱚᱫᱚ ᱚᱱᱟ ᱫᱩᱯᱲᱩᱵ ᱠᱟᱸᱫᱷᱟ ᱨᱮᱜᱮ ᱥᱞᱳᱜᱟᱱ ᱠᱚ ᱮᱢ ᱟᱠᱟᱫᱟ᱾ ᱨᱩᱣᱟᱹ ᱥᱟᱦᱮᱫ ᱠᱚᱥᱴᱚ ᱥᱟᱶᱛᱮ ᱱᱤᱭᱩᱢᱳᱱᱤᱭᱟ ᱛᱮ ᱠᱳᱞᱠᱟᱛᱟ ᱨᱮᱭᱟᱜ ᱵᱟᱨᱭᱟ ᱥᱚᱨᱠᱟᱨᱤ ᱦᱟᱥᱯᱟᱛᱟᱞ ᱨᱮ ᱟᱨᱦᱚᱸ ᱯᱮ ᱜᱚᱴᱟᱝ ᱦᱩᱰᱤᱧ ᱜᱤᱫᱽᱨᱟᱹ ᱟᱜ ᱜᱚᱡ ᱠᱟᱱ ᱨᱮᱭᱟᱜ ᱠᱷᱚᱵᱚᱨ ᱧᱟᱢ ᱟᱠᱟᱱᱟ᱾ ᱵᱤᱥᱤ ᱨᱟᱭ ᱦᱩᱰᱤᱧ ᱜᱤᱫᱽᱨᱟᱹ ᱦᱟᱥᱯᱟᱛᱟᱞ ᱨᱮ ᱵᱟᱨ ᱡᱚᱱᱟ ᱥᱟᱶᱛᱮ ᱢᱮᱰᱤᱠᱮᱞ ᱠᱚᱞᱮᱡᱽ ᱨᱮ ᱢᱤᱫ ᱦᱩᱰᱤᱧ ᱜᱤᱫᱽᱨᱟᱹ ᱟᱜ ᱜᱚᱡ ᱠᱷᱚᱵᱚᱨ ᱧᱟᱢ ᱟᱠᱟᱱᱟ᱾ ᱵᱤᱥᱤ ᱨᱟᱭ ᱦᱟᱥᱯᱟᱛᱟᱞ ᱨᱮ ᱛᱮᱦᱮᱧ ᱪᱟᱞᱟᱣᱮᱱ ᱧᱤᱫᱟᱹ ᱟᱨ ᱛᱮᱦᱮᱧ ᱵᱷᱳᱨ ᱚᱠᱛᱮ ᱜᱚᱡ ᱟᱠᱟᱱ 9 ᱥᱮᱨᱢᱟ ᱨᱮᱱ ᱵᱟᱞᱮ ᱜᱤᱫᱽᱨᱟᱹᱣᱟᱜ ᱨᱩᱣᱟᱹ ᱟᱨ ᱥᱟᱦᱮᱫ ᱠᱚᱥᱴᱚ ᱛᱟᱦᱮᱸ ᱠᱟᱱᱟ᱾ ᱩᱱᱠᱩᱣᱟᱜ ᱚᱲᱟᱜ ᱫᱚ ᱨᱟᱡᱟᱨᱦᱟᱴ ᱯᱷᱩᱞᱵᱟᱜᱟᱱ ᱮᱞᱟᱠᱟ ᱨᱮ᱾ ᱩᱱᱠᱩ ᱫᱚ ᱮᱰᱤᱱᱳ ᱵᱷᱟᱭᱨᱟᱥ ᱛᱮᱠᱚ ᱯᱟᱲᱟᱣ ᱞᱮᱱᱟ ᱥᱮ ᱵᱟᱝ, ᱚᱱᱟ ᱫᱚ ᱵᱤᱰᱟᱹᱣ ᱨᱮ ᱵᱷᱮᱡᱟ ᱦᱩᱭ ᱟᱠᱟᱱᱟ᱾ ᱱᱚᱛᱮ ᱩᱱᱟᱹᱜ ᱥᱟᱸᱜᱮ ᱦᱩᱰᱤᱧ ᱵᱟᱞᱮ ᱜᱤᱫᱽᱨᱟᱹᱣᱟᱜ ᱜᱚᱡᱚᱜ ᱨᱮᱭᱟᱜ ᱠᱟᱨᱚᱱ ᱛᱩᱱᱠᱷᱤ ᱛᱚᱞᱟᱥ ᱞᱟᱹᱜᱤᱫ ᱡᱟᱹᱛᱤᱭᱚ ᱥᱤᱥᱩ ᱥᱩᱨᱚᱠᱠᱷᱟ ᱠᱚᱢᱤᱥᱚᱱ ᱨᱮᱱ ᱢᱤᱫ ᱢᱟᱬᱛᱮ ᱫᱚᱞ ᱱᱚᱣᱟ ᱯᱚᱱᱚᱛ ᱛᱮᱠᱚ ᱥᱮᱴᱮᱨ ᱟᱠᱟᱱᱟ᱾ ᱯᱩᱨᱟᱹ ᱮᱞᱟᱠᱟ ᱨᱮᱭᱟᱜ ᱫᱷᱟᱸᱪ ᱛᱮ ᱱᱮᱛᱟᱨ ᱠᱷᱚᱱᱟᱜ ᱜᱮ ᱯᱚᱱᱚᱛ ᱨᱮᱭᱟᱜ ᱡᱷᱚᱛᱚᱢ ᱯᱚᱧᱪᱟᱭᱮᱛ ᱮᱞᱟᱠᱟ ᱨᱮᱦᱚᱸ ᱚᱱᱞᱟᱭᱤᱱ ᱛᱟᱞᱟᱛᱮ ᱚᱲᱟᱜ ᱛᱮᱭᱟᱨ ᱱᱚᱠᱥᱟ ᱟᱨ ᱵᱟᱝ ᱵᱤᱞᱰᱤᱝ ᱯᱞᱮᱱ ᱚᱱᱩᱢᱳᱫᱚᱱ ᱧᱟᱢᱚᱜᱼᱟ᱾ ᱚᱱᱟ ᱥᱟᱶ ᱥᱟᱶᱛᱮ ᱫᱚᱢᱠᱚᱞ, ᱵᱤᱡᱽᱞᱤ ᱵᱟᱹᱛᱤ, ᱥᱟᱪᱟᱨᱦᱮ ᱵᱤᱥᱚᱭ ᱛᱮ ᱡᱩᱫᱟᱹ ᱡᱩᱫᱟᱹ ᱞᱮᱠᱟᱱ ᱪᱷᱟᱹᱲ ᱯᱚᱛᱨᱚ ᱦᱚᱸ ᱚᱱᱞᱟᱭᱤᱱ ᱛᱮ ᱧᱟᱢᱚᱜᱼᱟ᱾ ᱟᱹᱰᱤ ᱞᱚᱜᱚᱱ ᱜᱮ ᱯᱚᱧᱪᱟᱭᱮᱛ ᱫᱚᱯᱛᱚᱨ ᱠᱷᱚᱱᱟᱜ ᱚᱱᱞᱟᱭᱤᱱ ᱛᱟᱞᱟᱛᱮ ᱚᱲᱟᱜ ᱛᱮᱭᱟᱨ ᱨᱮᱭᱟᱜ ᱪᱷᱟᱹᱲ ᱥᱟᱠᱟᱢ ᱮᱢᱚᱜ ᱨᱮᱭᱟᱜ ᱠᱟᱹᱢᱤ ᱮᱦᱚᱵᱚᱜᱼᱟ ᱢᱮᱱᱛᱮ ᱯᱚᱧᱪᱟᱭᱮᱛ ᱟᱨ ᱟᱛᱳ ᱚᱲᱟᱜ ᱩᱛᱱᱟᱹᱣ ᱰᱤᱯᱟᱨᱴ ᱢᱚᱱᱛᱨᱤ ᱯᱨᱚᱫᱤᱯ ᱢᱚᱡᱩᱢᱫᱟᱨ ᱮ ᱞᱟᱹᱭ ᱟᱠᱟᱫᱟ᱾ ᱩᱱᱤ ᱫᱚᱭ ᱢᱮᱱ ᱟᱠᱟᱫᱟ, ᱦᱟᱯᱮᱱ ᱫᱤᱱ ᱡᱟᱦᱟᱸᱭ ᱚᱲᱟᱜ ᱛᱮᱭᱟᱨ ᱨᱮᱭᱟᱜ ᱢᱚᱱᱥᱩᱵᱟᱹ ᱛᱟᱦᱮᱸ ᱞᱮᱱᱠᱷᱟᱱ ᱚᱱᱞᱟᱭᱤᱱ ᱛᱟᱞᱟ ᱛᱮᱠᱚ ᱱᱮᱦᱚᱨ ᱫᱟᱲᱮᱭᱟᱜᱼᱟ᱾ ᱯᱚᱧᱪᱟᱭᱮᱛ ᱫᱚᱯᱛᱚᱨ ᱠᱷᱚᱱᱟᱜ ᱜᱮ ᱚᱱᱟ ᱚᱱᱩᱢᱳᱫᱚᱱ ᱮ ᱮᱢᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱱᱚᱜᱼᱚᱭ ᱫᱟᱨᱟᱠᱟᱱ ᱧᱩᱦᱩᱢ ᱢᱟᱦᱟ ᱢᱮᱱᱮᱠ ᱥᱚᱱᱤᱵᱟᱨ ᱛᱟᱨᱟᱥᱤᱧ 5:30 ᱵᱟᱡᱟᱜ ᱨᱮ ᱩᱪᱷᱟᱹᱱᱚᱜᱼᱟ ᱜᱟᱭᱟᱱ ᱴᱟᱭᱴᱟᱱᱤᱠ ᱫᱚ ᱰᱩᱵᱩᱡ ᱮᱱ ᱜᱮᱭᱟ᱾ ᱱᱚᱣᱟ ᱜᱟᱭᱟᱱ ᱟᱸᱡᱚᱢ ᱫᱚ ᱟᱞᱚᱯᱮ ᱦᱤᱲᱤᱧᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱛᱟᱭᱱᱚᱢ ᱟᱸᱡᱚᱢ ᱛᱟᱵᱚᱱ ᱯᱮ ᱦᱚᱲ ᱦᱚᱯᱚᱱᱟᱜ ᱥᱟᱡᱽ ᱥᱤᱸᱜᱟᱹᱨ ᱯᱟᱹᱦᱤᱞ ᱟᱨ ᱱᱤᱛᱚᱜ᱾ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱚᱡᱤᱛ ᱠᱩᱢᱟᱨ ᱥᱚᱨᱮᱱ᱾ ᱟᱵᱚᱣᱟᱜ ᱱᱚᱣᱟ ᱫᱷᱟᱹᱨᱛᱤ ᱯᱩᱨᱤ ᱨᱮ ᱢᱟᱹᱱᱢᱤᱭᱟᱜ ᱥᱤᱨᱡᱚᱱ ᱠᱷᱚᱱ ᱜᱮ ᱦᱚᱨᱚᱜ ᱨᱮᱱᱟᱝ ᱪᱚᱞᱚᱱ ᱫᱚ ᱛᱟᱦᱮᱸ ᱠᱟᱱᱟ᱾ ᱢᱮᱱᱠᱷᱟᱱ ᱚᱱᱟ ᱪᱚᱞᱚᱱ ᱫᱚ ᱱᱤᱛ ᱦᱚᱸ ᱢᱟᱹᱱᱢᱤᱭᱟᱜ ᱡᱤᱭᱚᱱ ᱛᱟᱞᱟᱨᱮ ᱞᱮᱛᱟᱲ ᱜᱮ ᱦᱮᱡ ᱟᱹᱜᱩ ᱟᱠᱟᱱᱟ᱾ ᱢᱟᱹᱱᱢᱤᱭᱟᱜ ᱡᱤᱭᱚᱱ ᱰᱟᱦᱟᱨ ᱨᱮ, ᱥᱚᱵᱷᱭᱚᱛᱟ ᱨᱮ ᱦᱚᱨᱚᱜ ᱫᱚ ᱟᱹᱰᱤ ᱡᱟᱹᱨᱩᱲ ᱛᱟᱦᱮᱸ ᱠᱟᱱᱟ᱾ ᱦᱚᱨᱚᱜ ᱫᱚ ᱠᱚᱲᱟ ᱦᱚᱯᱚᱱ ᱠᱷᱚᱱᱟᱝ ᱦᱚᱸ ᱛᱤᱨᱞᱟᱹ ᱦᱚᱯᱚᱱ ᱠᱚᱣᱟᱜ ᱦᱚᱲᱢᱚ ᱨᱮ ᱟᱵᱚᱨᱚᱱ ᱠᱷᱟᱹᱛᱤᱨ ᱛᱮᱜᱮ ᱵᱟᱹᱲᱛᱤ ᱠᱟᱭᱛᱮ ᱢᱟᱞᱠᱟᱣ ᱟᱠᱟᱱᱟ ᱥᱮ ᱡᱷᱟᱞᱠᱟᱣ ᱟᱠᱟᱱᱟ᱾ ᱥᱮᱫᱟᱭ ᱱᱟᱜᱟᱢ ᱚᱞ ᱞᱟᱦᱟ ᱥᱟᱱᱛᱟᱲᱟᱜ ᱦᱚᱨᱚᱜ ᱵᱟᱸᱫᱮ ᱨᱮᱱᱟᱝ ᱡᱚᱥ ᱫᱚ ᱵᱟᱝ ᱵᱚᱱ ᱧᱮᱞ ᱧᱟᱢᱟ᱾ ᱮᱱᱛᱮ ᱨᱮᱦᱚᱸ ᱠᱩᱫᱩᱢ ᱠᱟᱹᱦᱱᱤ ᱛᱟᱞᱟᱛᱮ ᱟᱨ ᱞᱟᱭ ᱞᱟᱠᱪᱟᱨ ᱥᱮᱨᱮᱧ ᱫᱩᱨᱟᱹᱝ ᱛᱟᱞᱟᱛᱮ ᱯᱟᱥᱱᱟᱣ ᱟᱠᱟᱱᱟ᱾ ᱵᱳᱭᱫᱤᱠ ᱡᱩᱜᱽ ᱨᱮᱦᱚᱸ ᱟᱵᱚ ᱥᱟᱱᱛᱟᱲ ᱦᱚᱯᱚᱱᱟᱜ ᱚᱱᱠᱟ ᱞᱮᱠᱟᱱ ᱱᱟᱜᱟᱢ ᱫᱚ ᱵᱟᱝ ᱧᱟᱢᱚᱜᱼᱟ᱾ ᱨᱟᱢᱟᱭᱚᱱ ᱢᱚᱦᱟᱵᱷᱟᱨᱚᱛ ᱨᱮ ᱡᱚᱛᱚ ᱪᱚᱨᱤᱛ ᱨᱮᱜᱮ ᱠᱚᱲᱟ ᱦᱚᱯᱚᱱ, ᱛᱤᱨᱞᱟᱹ ᱦᱚᱯᱚᱱᱟᱜ ᱦᱚᱨᱚᱜ ᱵᱟᱸᱫᱮ ᱨᱮᱱᱟᱝ ᱵᱚᱨᱱᱚᱱᱟ ᱵᱚᱱ ᱧᱟᱢᱟ᱾ ᱥᱤᱱᱫᱷᱩ ᱥᱚᱵᱷᱭᱚᱛᱟ ᱥᱟᱢᱟᱝ ᱨᱮ ᱦᱮᱡ ᱠᱷᱟᱹᱛᱤᱨ ᱟᱹᱰᱤ ᱥᱮᱫᱟᱭ ᱢᱚᱦᱮᱱᱡᱳᱫᱚᱲᱚ ᱦᱚᱨᱚᱯᱯᱟ ᱨᱮ ᱢᱟᱹᱱᱢᱤᱭᱟᱜ ᱱᱟᱱᱟ ᱦᱩᱱᱟᱹᱨ ᱦᱚᱨᱚᱜ ᱵᱟᱸᱫᱮ ᱪᱚᱞᱚᱱ ᱛᱟᱦᱮᱸ ᱠᱟᱱᱟ, ᱱᱚᱣᱟ ᱵᱚᱱ ᱵᱟᱰᱟᱭ ᱟᱠᱟᱫᱟ᱾ ᱡᱩᱜᱽ ᱡᱩᱜᱽ ᱢᱟᱹᱱᱢᱤ ᱟᱠᱚᱣᱟᱜ ᱟᱵᱚᱨᱚᱱ ᱟᱨ ᱨᱩᱯ ᱯᱷᱩᱴᱮᱞ ᱞᱟᱹᱜᱤᱫ ᱦᱚᱨᱚᱜ ᱵᱟᱸᱫᱮ ᱨᱮᱱᱟᱝ ᱪᱚᱞᱚᱱ ᱫᱚ ᱞᱟᱦᱟᱱᱛᱤ ᱥᱮᱫ ᱠᱚ ᱤᱫᱤ ᱟᱹᱜᱩ ᱟᱠᱟᱫᱟ᱾ ᱢᱮᱱᱠᱷᱟᱱ ᱟᱵᱚ ᱫᱚ ᱥᱟᱱᱛᱟᱲᱟᱜ ᱨᱟᱡᱽ ᱨᱟᱯᱟᱡᱽ ᱟᱢᱚᱞ ᱨᱮᱱᱟᱝ ᱱᱟᱜᱟᱢ ᱫᱚ ᱟᱹᱰᱤ ᱯᱳᱥᱴᱚ ᱥᱟᱺᱦᱤᱡ ᱵᱟᱝ ᱵᱚᱱ ᱧᱮᱞ ᱧᱟᱢᱟ᱾ ᱟᱵᱚᱣᱟᱜ ᱱᱟᱜᱟᱢ ᱥᱮᱫ ᱫᱚ ᱚᱠᱚᱭ ᱦᱚᱸ ᱵᱟᱵᱚᱱ ᱫᱤᱥ ᱦᱩᱫᱤᱥ ᱟᱠᱟᱫᱟ᱾ ᱵᱷᱟᱨᱚᱛ ᱫᱤᱥᱚᱢ ᱨᱮ ᱤᱝᱨᱮᱡᱽ ᱠᱚᱣᱟᱜ ᱥᱟᱥᱚᱱ ᱠᱟᱞ ᱨᱮ ᱵᱟᱵᱟ ᱛᱤᱞᱠᱟᱹ ᱢᱩᱨᱢᱩ, ᱥᱤᱫᱷᱩ ᱠᱟᱹᱱᱦᱩ, ᱵᱤᱨᱥᱟ ᱢᱩᱱᱰᱟ ᱠᱚᱣᱟᱜ ᱦᱩᱞᱥᱟᱹᱭ ᱠᱷᱟᱹᱛᱤᱨ ᱟᱵᱚ ᱥᱟᱱᱛᱟᱲᱟᱜ ᱩᱯᱨᱩᱢ ᱫᱚ ᱱᱟᱜᱟᱢ ᱥᱟᱠᱟᱢ ᱨᱮ ᱯᱟᱥᱱᱟᱣ ᱟᱠᱟᱱᱟ᱾ ᱩᱱ ᱠᱷᱚᱱ ᱥᱟᱱᱛᱟᱲᱟᱜ ᱞᱟᱹᱭ ᱞᱟᱠᱪᱟᱨ, ᱟᱹᱨᱤᱪᱟᱹᱞᱤ, ᱦᱚᱨᱚᱜ ᱵᱟᱸᱫᱮ ᱨᱮᱱᱟᱝ ᱵᱚᱨᱱᱚᱱᱟ ᱵᱚᱱ ᱧᱟᱢᱟ᱾ ᱟᱵᱚ ᱥᱟᱱᱛᱟᱲ ᱦᱚᱸ ᱦᱚᱨᱚᱜ ᱛᱮ ᱥᱟᱡᱽ, ᱠᱚᱲᱟ ᱦᱚᱯᱚᱱ ᱟᱨ ᱛᱤᱨᱞᱟᱹ ᱦᱚᱯᱚᱱ ᱡᱚᱛᱚ ᱠᱚᱣᱟᱜ ᱜᱮ ᱟᱹᱰᱤ ᱥᱟᱫ ᱛᱟᱦᱮᱸ ᱠᱟᱱᱟ᱾ ᱱᱟᱜᱟᱢ ᱡᱩᱫᱤ ᱵᱚᱱ ᱧᱮᱞᱟ, ᱯᱟᱹᱦᱤᱞ ᱫᱚ ᱥᱟᱱᱛᱟᱞ ᱠᱚ ᱠᱟᱸᱥᱟ, ᱨᱩᱯᱟᱹ, ᱛᱟᱢᱟ ᱛᱮ ᱵᱮᱱᱟᱣ ᱜᱚᱭᱱᱟ ᱠᱚ ᱦᱚᱨᱚᱜ ᱮᱫ ᱛᱟᱦᱮᱱᱟ᱾ ᱨᱩᱯᱟᱹ ᱛᱮ ᱵᱮᱱᱟᱣ ᱦᱚᱴᱚᱜ ᱦᱟᱸᱥᱞᱤ ᱫᱚ ᱥᱟᱱᱛᱟᱲ ᱛᱤᱨᱞᱟᱹ ᱦᱚᱯᱚᱱ ᱠᱚᱣᱟᱜ ᱟᱹᱰᱤ ᱥᱟᱫ ᱨᱮᱱᱟᱝ ᱦᱚᱨᱚᱜ ᱛᱟᱦᱮᱸ ᱠᱟᱱᱟ᱾ ᱨᱚᱝ ᱵᱮᱨᱚᱝ ᱯᱩᱛᱤᱢᱟᱞᱟ ᱨᱮᱱᱟᱝ ᱦᱚᱨᱚᱜ ᱦᱚᱸ ᱪᱚᱞᱚᱱ ᱛᱟᱦᱮᱸ ᱠᱟᱱᱟ᱾ ᱚᱱᱟ ᱵᱮᱜᱚᱨ ᱛᱤᱨᱞᱟᱹ ᱠᱚᱣᱟᱜ ᱵᱚᱦᱚᱜ ᱨᱮ ᱵᱟᱦᱟ ᱟᱨ ᱦᱚᱲᱢᱚ ᱨᱮ ᱠᱷᱚᱫᱟ ᱨᱮᱱᱟᱝ ᱵᱟᱦᱟ ᱛᱮ ᱟᱹᱰᱤ ᱢᱚᱡᱽ ᱛᱮᱠᱚ ᱥᱟᱡᱚᱜ ᱠᱟᱱ ᱛᱟᱦᱮᱱᱟ᱾ ᱵᱷᱟᱨᱚᱛ ᱫᱤᱥᱚᱢ ᱨᱮ ᱮᱴᱟᱜ ᱮᱴᱟᱜ ᱜᱷᱟᱨᱚᱸᱡᱽ ᱨᱮᱱ ᱢᱟᱹᱱᱢᱤ ᱠᱚ ᱢᱩᱫᱽᱨᱮ ᱥᱟᱱᱛᱟᱞᱟᱜ ᱦᱚᱨᱚᱜ ᱵᱟᱸᱫᱮ ᱨᱮ ᱢᱤᱫ ᱢᱟᱨᱟᱝ ᱥᱟᱛᱚᱱᱛᱨᱚ ᱥᱮ ᱵᱳᱭᱥᱤᱥᱴᱚ ᱛᱟᱦᱮᱸ ᱠᱟᱱᱟ᱾ ᱚᱱᱟ ᱫᱚ ᱱᱟᱜᱟᱢ ᱠᱷᱚᱱᱟᱜ ᱱᱟᱦᱟᱜ ᱫᱷᱟᱹᱵᱤᱡ ᱡᱟᱹᱨᱤ ᱜᱮ ᱦᱮᱱᱟᱜᱼᱟ᱾ ᱯᱟᱹᱦᱤᱞ ᱫᱚ ᱥᱟᱱᱛᱟᱞ ᱛᱤᱨᱞᱟᱹ ᱦᱚᱯᱚᱱ ᱡᱟᱸᱜᱟ ᱨᱮ ᱟᱨ ᱛᱤ ᱠᱟᱹᱴᱩᱵ ᱨᱮ ᱢᱩᱫᱟᱹᱢ ᱠᱚ ᱦᱚᱨᱚᱜ ᱮᱫ ᱛᱟᱦᱮᱱᱟ᱾ ᱡᱟᱸᱜᱟ ᱨᱮ ᱛᱚᱨᱟ, ᱵᱟᱝᱠᱤ ᱟᱨ ᱯᱟᱭᱜᱚᱱ ᱨᱮᱱᱟᱝ ᱪᱚᱞᱚᱱ ᱛᱟᱦᱮᱸ ᱠᱟᱱᱟ᱾ ᱛᱤ ᱨᱮᱫᱚ ᱪᱩᱲᱤ ᱟᱨ ᱥᱩᱯᱩᱜ ᱨᱮᱫᱚ ᱵᱟᱹᱡᱩ ᱦᱚᱨᱚᱜ ᱠᱟᱛᱮᱫ ᱠᱚ ᱥᱟᱡᱚᱜ ᱠᱟᱱ ᱛᱟᱦᱮᱱᱟ᱾ ᱦᱚᱴᱚᱜ ᱨᱮ ᱦᱟᱸᱥᱞᱤ ᱠᱚ ᱦᱚᱨᱚᱜ ᱮᱫ ᱛᱟᱦᱮᱱᱟ᱾ ᱢᱩ ᱨᱮ ᱯᱩᱴᱠᱤ, ᱞᱩᱛᱩᱨ ᱨᱮ ᱢᱟᱠᱲᱤ, ᱫᱩᱞ, ᱨᱤᱝ, ᱠᱟᱱᱯᱟᱥᱟ ᱟᱨ ᱵᱚᱦᱚᱜ ᱥᱩᱫ ᱨᱮᱫᱚ ᱛᱟᱨᱟᱠᱟᱴᱟ, ᱯᱟᱱᱠᱟᱴᱟ ᱠᱚ ᱦᱚᱨᱚᱜ ᱮᱫ ᱛᱟᱦᱮᱱᱟ᱾ ᱨᱩᱯᱟ, ᱠᱟᱸᱥᱟ ᱟᱨ ᱛᱟᱢᱟ ᱛᱮ ᱛᱮᱭᱟᱨ ᱜᱚᱭᱱᱟ ᱨᱮᱱᱟᱝ ᱪᱚᱞᱚᱱ ᱜᱮ ᱛᱟᱦᱮᱸ ᱠᱟᱱᱟ᱾ ᱛᱤᱨᱞᱟᱹ ᱦᱚᱯᱚᱱ ᱠᱚᱴᱷᱮᱱ ᱠᱷᱚᱫᱟ ᱨᱮᱱᱟᱜ ᱟᱹᱰᱤ ᱪᱚᱞᱚᱱ ᱛᱟᱦᱮᱸ ᱠᱟᱱᱟ᱾ ᱱᱚᱣᱟ ᱫᱚ ᱜᱚᱭᱱᱟ ᱦᱚᱨᱚᱜ ᱟᱠᱟᱫ ᱞᱮᱠᱟ ᱛᱮᱠᱚ ᱢᱚᱱᱮᱭᱮᱫ ᱛᱟᱦᱮᱱᱟ᱾ ᱦᱚᱴᱚᱜ, ᱠᱚᱲᱟᱢ, ᱛᱤ, ᱥᱩᱯᱩ ᱟᱨ ᱫᱮᱭᱟ ᱠᱚᱨᱮ ᱟᱹᱰᱤ ᱱᱟᱯᱟᱭ ᱱᱟᱯᱟᱭ ᱫᱟᱨᱮ ᱱᱟᱹᱲᱤ, ᱱᱟᱱᱟ ᱦᱩᱱᱟᱹᱨ ᱵᱟᱦᱟ ᱠᱷᱚᱫᱟ ᱛᱮ ᱱᱚᱠᱥᱟ ᱠᱟᱛᱮ ᱦᱚᱲᱢᱚ ᱠᱚ ᱥᱟᱡᱟᱣᱮᱫ ᱛᱟᱦᱮᱱᱟ᱾ ᱥᱩᱫ ᱨᱮ ᱱᱟᱱᱟ ᱦᱩᱱᱟᱹᱨ ᱵᱟᱦᱟ ᱨᱮᱵᱮᱫ ᱫᱚ ᱥᱟᱱᱛᱟᱞ ᱛᱤᱨᱞᱟᱹ ᱠᱚᱣᱟᱜ ᱢᱤᱫ ᱢᱟᱨᱟᱝ ᱵᱳᱭᱥᱤᱥᱴᱚ ᱢᱮᱱ ᱜᱟᱱᱚᱜᱼᱟ᱾ ᱥᱚᱵᱷᱭᱚᱛᱟ ᱡᱚᱛᱚ ᱞᱟᱦᱟ ᱥᱮᱫ ᱟᱠᱟᱱᱟ, ᱩᱱᱟᱹᱜ ᱜᱮ ᱥᱟᱱᱛᱟᱞ ᱛᱤᱨᱞᱟᱹᱣᱟᱜ ᱦᱚᱨᱚᱜ ᱨᱮᱱᱟᱝ ᱵᱮᱵᱚᱦᱟᱨ ᱵᱟᱹᱲᱛᱤ ᱤᱫᱤ ᱟᱠᱟᱱᱟ᱾ ᱵᱟᱯᱞᱟ ᱵᱤᱦᱟᱹ, ᱯᱚᱨᱚᱵᱽ ᱯᱤᱦᱟᱹ ᱨᱮ ᱦᱚᱨᱚᱜ ᱨᱮᱱᱟᱝ ᱵᱮᱣᱦᱟᱨ ᱫᱚ ᱥᱟᱶᱛᱟ ᱥᱟᱶ ᱮᱠᱟᱞ ᱜᱮ ᱥᱚᱨ ᱢᱤᱫ ᱟᱠᱟᱱᱟ᱾ ᱥᱟᱱᱛᱟᱞ ᱛᱤᱨᱞᱟᱹ ᱦᱚᱯᱚᱱ ᱱᱟᱦᱟᱜ ᱫᱚ ᱢᱩᱫᱟᱹᱢ ᱨᱮᱱᱟᱝ ᱪᱚᱞᱚᱱ ᱫᱚᱠᱚ ᱫᱚᱦᱚ ᱟᱹᱜᱩ ᱟᱠᱟᱫᱟ᱾ ᱡᱟᱸᱜᱟ ᱨᱮ ᱯᱟᱭᱜᱚᱱ, ᱰᱟᱸᱰᱟ ᱨᱮ ᱵᱤᱪᱷᱟᱹ ᱠᱚ ᱦᱚᱨᱚᱜ ᱮᱫᱟ᱾ ᱦᱚᱴᱚᱜ ᱨᱮ ᱦᱟᱨ, ᱯᱩᱛᱤᱢᱟᱞᱟ, ᱛᱤ ᱨᱮᱫᱚ ᱪᱩᱲᱤ, ᱢᱩ ᱨᱮ ᱯᱩᱴᱠᱤ ᱟᱨ ᱞᱩᱛᱩᱨ ᱨᱮᱫᱚ ᱨᱤᱝ, ᱫᱩᱞ, ᱠᱟᱱᱯᱟᱥᱟ ᱦᱚᱨᱚᱜ ᱠᱟᱛᱮᱫ ᱠᱚ ᱥᱟᱡᱚᱜ ᱠᱟᱱᱟ᱾ ᱵᱚᱦᱚᱜ ᱵᱟᱦᱟ ᱟᱨ ᱱᱟᱱᱟ ᱦᱩᱱᱟᱹᱨ ᱥᱩᱞᱟᱹᱠ ᱨᱮᱱᱟᱝ ᱵᱮᱣᱦᱟᱨ ᱫᱚ ᱡᱟᱹᱨᱤ ᱛᱮᱜᱮ ᱦᱮᱱᱟᱜᱼᱟ᱾ ᱛᱚᱵᱮ ᱠᱷᱟᱱ ᱡᱟᱸᱜᱟ ᱛᱚᱲᱟ ᱥᱮ ᱵᱟᱝᱠᱤ ᱟᱨ ᱦᱚᱴᱚᱜ ᱨᱮ ᱦᱟᱸᱥᱞᱤ, ᱱᱚᱣᱟ ᱦᱚᱨᱚᱜ ᱫᱚ ᱮᱠᱟᱞ ᱠᱚ ᱵᱟᱹᱜᱤ ᱩᱛᱟᱹᱨ ᱟᱠᱟᱫᱟ᱾ ᱛᱤᱨᱮ ᱨᱩᱯᱟᱹ ᱨᱮᱱᱟᱝ ᱪᱩᱲ ᱦᱚᱸ ᱱᱟᱦᱟᱜ ᱫᱚ ᱵᱟᱝ ᱠᱚ ᱦᱚᱨᱚᱜ ᱮᱫᱟ᱾ ᱥᱩᱫ ᱨᱮ ᱛᱟᱲᱟ ᱠᱟᱴᱟ, ᱯᱟᱱ ᱠᱟᱴᱟ ᱱᱟᱦᱟᱜ ᱫᱚ ᱵᱟᱝ ᱠᱚ ᱦᱚᱨᱚᱜ ᱮᱫᱟ᱾ ᱱᱟᱦᱟᱜ ᱫᱚ ᱠᱷᱚᱫᱟ ᱛᱮ ᱟᱠᱚᱣᱟᱜ ᱦᱚᱲᱢᱚ ᱵᱟᱝ ᱠᱚ ᱥᱟᱡᱟᱣᱮᱫ ᱛᱟᱠᱚᱣᱟ᱾ ᱥᱩᱫ ᱨᱮ ᱱᱟᱱᱟ ᱦᱩᱱᱟᱹᱨ ᱵᱟᱦᱟ ᱨᱮᱵᱮᱫ ᱨᱮᱱᱟᱝ ᱪᱚᱞᱚᱱ ᱦᱚᱸ ᱠᱮᱵᱚᱞ ᱵᱟᱦᱟ, ᱥᱚᱦᱨᱟᱭ ᱞᱮᱠᱟᱱ ᱯᱚᱨᱚᱵᱽ ᱯᱤᱦᱟᱹ ᱠᱚᱨᱮ ᱜᱮᱵᱚᱱ ᱧᱮᱞ ᱧᱟᱢ ᱮᱫᱟ᱾ ᱯᱩᱨᱟᱛᱚᱛᱛᱚᱵᱤᱫ ᱠᱚᱣᱟᱜ ᱦᱩᱫᱤᱥ ᱛᱮ ᱟᱨ ᱱᱟᱜᱟᱢ ᱥᱟᱠᱟᱢ ᱠᱷᱚᱱᱟᱜ ᱡᱮᱴᱩᱠᱩ ᱵᱟᱰᱟᱭ ᱧᱟᱢᱚᱜᱼᱟ, ᱚᱱᱟ ᱫᱚ ᱢᱮᱱᱠᱷᱟᱱ ᱡᱩᱜᱽ ᱡᱩᱜᱽ ᱪᱮᱛᱮ ᱞᱮᱠᱟᱱᱟᱜ ᱦᱚᱨᱚᱜ ᱛᱮ ᱦᱚᱲᱢᱚ ᱠᱚ ᱥᱟᱡᱟᱣᱮᱫ ᱛᱟᱦᱮᱱᱟ, ᱚᱱᱟ ᱫᱚ ᱥᱚᱴᱷᱤᱠ ᱵᱟᱝᱵᱚᱱ ᱟᱭ ᱩᱢᱟᱹᱱ ᱫᱟᱲᱮᱭᱟᱜᱼᱟ᱾ ᱥᱟᱱᱛᱟᱲ ᱠᱚᱲᱟ ᱦᱚᱯᱚᱱᱟᱜ ᱫᱚ ᱯᱟᱹᱦᱤᱞ ᱠᱷᱚᱱᱟᱝ ᱜᱮ ᱵᱤᱥᱮᱥ ᱦᱚᱨᱚᱜ ᱫᱚ ᱵᱟᱝ ᱛᱟᱦᱮᱸ ᱠᱟᱱᱟ᱾ ᱢᱩᱫᱟᱹᱢ ᱫᱚᱠᱚ ᱦᱚᱨᱚᱜ ᱮᱫ ᱛᱟᱦᱮᱱᱟ᱾ ᱯᱟᱹᱦᱤᱞ ᱥᱟᱱᱛᱟᱲ ᱦᱚᱯᱚᱱ ᱫᱚ ᱛᱤᱨᱮ ᱵᱟᱞᱟ ᱟᱨ ᱥᱩᱯᱩᱜ ᱨᱮ ᱨᱩᱯᱟᱹ ᱥᱮ ᱠᱟᱸᱥᱟ ᱨᱮᱱᱟᱝ ᱵᱟᱹᱡᱩ ᱠᱚ ᱦᱚᱨᱚᱜ ᱮᱫ ᱛᱟᱦᱮᱱᱟ᱾ ᱛᱤᱨᱞᱟᱹ ᱦᱚᱯᱚᱱ ᱡᱮᱞᱮᱠᱟ ᱠᱷᱩᱫᱩᱱᱤ ᱠᱷᱚᱫᱟ ᱛᱮ ᱦᱚᱲᱢᱚ ᱠᱚ ᱥᱟᱡᱟᱣᱮᱫ ᱛᱟᱦᱮᱱᱟ, ᱚᱱᱠᱟ ᱜᱮ ᱥᱟᱱᱛᱟᱲ ᱠᱚᱲᱟ ᱦᱚᱯᱚᱱ ᱫᱚ ᱛᱤᱨᱮ, ᱥᱩᱯᱩᱜ ᱨᱮ ᱥᱤᱠᱟᱹ ᱠᱟᱛᱮᱫ ᱟᱠᱚᱣᱟᱜ ᱵᱤᱨᱚᱛᱛᱚ ᱥᱮ ᱡᱟᱹᱛᱤ ᱨᱮᱱᱟᱝ ᱪᱤᱱᱦᱟᱹᱯ ᱠᱚ ᱥᱚᱫᱚᱨᱮᱫ ᱛᱟᱦᱮᱱᱟ᱾ ᱱᱟᱦᱟᱜ ᱫᱚ ᱠᱚᱲᱟ ᱦᱚᱯᱚᱱ ᱛᱤᱨᱮ ᱵᱟᱞᱟ ᱥᱮ ᱥᱩᱯᱩᱜ ᱨᱮ ᱨᱩᱯᱟᱹ ᱠᱟᱸᱥᱟ ᱛᱮ ᱛᱮᱭᱟᱨ ᱵᱟᱹᱡᱩ ᱦᱚᱨᱚᱜ ᱠᱚ ᱵᱟᱹᱜᱤ ᱟᱠᱟᱫᱟ᱾ ᱛᱤᱨᱮ ᱥᱩᱯᱩᱜ ᱨᱮ ᱥᱤᱠᱟᱹ ᱛᱮ ᱥᱟᱡᱽ ᱠᱟᱛᱮᱫ ᱡᱟᱹᱛᱤᱭᱟᱹᱨᱤ ᱪᱤᱱᱦᱟᱹᱯ ᱠᱚᱦᱚᱸ ᱠᱚ ᱵᱟᱹᱜᱤ ᱟᱠᱟᱫᱟ᱾ ᱥᱟᱱᱛᱟᱲᱟᱜ ᱥᱟᱶᱛᱟ ᱟᱹᱨᱤ ᱫᱷᱚᱨᱚᱢ ᱠᱚᱨᱚᱢ ᱨᱮ ᱦᱚᱨᱚᱜ ᱫᱚ ᱯᱟᱹᱦᱤᱞ ᱠᱷᱚᱱᱟᱜ ᱱᱤᱛ ᱫᱷᱟᱹᱵᱤᱡ ᱦᱚᱸ ᱢᱤᱫ ᱢᱟᱨᱟᱝ ᱴᱷᱟᱶ ᱮ ᱦᱟᱢᱮᱴ ᱟᱠᱟᱫᱟ᱾ ᱟᱹᱰᱤ ᱥᱮᱫᱟᱭ ᱠᱷᱚᱱᱟᱝ ᱜᱮ ᱥᱟᱱᱛᱟᱲ ᱦᱚᱯᱚᱱᱟᱜ ᱫᱷᱚᱨᱚᱢ ᱨᱮ ᱫᱟᱸᱥᱟᱭ ᱨᱮᱫᱚ ᱟᱹᱛᱩ ᱟᱹᱛᱩ, ᱚᱲᱟᱜ ᱚᱲᱟᱜ ᱥᱟᱱᱛᱟᱲ ᱦᱚᱯᱚᱱ ᱫᱟᱸᱥᱟᱭ ᱠᱚ ᱮᱱᱮᱡ ᱥᱮᱨᱮᱧᱟ᱾ ᱱᱚᱣᱟ ᱫᱟᱸᱥᱟᱭ ᱮᱱᱮᱡ ᱥᱮᱨᱮᱧ ᱨᱮ ᱧᱮᱞ ᱧᱟᱢᱚᱜᱼᱟ ᱦᱚᱨᱚᱜ ᱨᱮ ᱯᱟᱹᱦᱤᱞ ᱟᱨ ᱱᱟᱦᱟᱜ ᱟᱜ ᱢᱤᱫ ᱢᱟᱨᱟᱝ ᱢᱮᱞ ᱵᱚᱱᱫᱷᱚᱱ᱾ ᱱᱚᱣᱟ ᱫᱟᱸᱥᱟᱭ ᱨᱮᱫᱚ ᱮᱠᱮᱱ ᱥᱟᱱᱛᱟᱲ ᱠᱚᱲᱟ ᱦᱚᱯᱚᱱ ᱜᱮᱠᱚ ᱮᱱᱮᱡ ᱥᱮᱨᱮᱧᱟ ᱟᱹᱛᱩ ᱟᱹᱛᱩ, ᱚᱲᱟᱜ ᱚᱲᱟᱜ᱾ ᱡᱚᱛᱚ ᱥᱮᱨᱮᱧ ᱫᱩᱨᱟᱹᱝ ᱨᱮᱜᱮ ᱛᱟᱦᱮᱱᱟ ᱦᱟᱭ ᱨᱮ, ᱦᱟᱭ ᱨᱮ ᱨᱚᱫᱚᱱ᱾ ᱡᱟᱸᱜᱟ ᱨᱮ ᱦᱚᱨᱚᱜ ᱛᱟᱦᱮᱱ ᱛᱟᱠᱚᱣᱟ ᱞᱤᱯᱩᱨ, ᱵᱟᱝᱠᱤ, ᱦᱚᱴᱚᱜ ᱨᱮᱫᱚ ᱦᱟᱸᱥᱞᱤ᱾ ᱟᱨ ᱵᱚᱦᱚᱜ ᱫᱟᱦᱨᱤ ᱫᱚ ᱱᱟᱱᱟ ᱦᱩᱱᱟᱹᱨ ᱢᱟᱨᱟᱜ ᱯᱟᱹᱧᱪᱤ ᱛᱮ ᱥᱟᱡᱽ ᱠᱟᱛᱮ ᱫᱚᱢᱮᱞ ᱫᱚᱢᱮᱞ ᱠᱚ ᱮᱱᱮᱡ ᱥᱮᱨᱮᱧᱟ᱾ ᱱᱚᱣᱟ ᱠᱚ ᱦᱚᱨᱚᱜ ᱫᱚ ᱥᱟᱱᱛᱟᱲ ᱠᱚᱲᱟ ᱦᱚᱯᱚᱱᱟᱜ ᱯᱟᱹᱦᱤᱞ ᱠᱷᱚᱱᱟᱜ ᱱᱟᱦᱟᱜ ᱫᱤᱱ ᱨᱮᱦᱚᱸ ᱞᱮᱛᱟᱲ ᱜᱮ ᱦᱮᱱᱟᱜᱼᱟ᱾ ᱢᱮᱱᱠᱷᱟᱱ ᱱᱚᱣᱟ ᱫᱚ ᱥᱟᱱᱛᱟᱲ ᱠᱷᱮᱨᱣᱟᱞ ᱦᱚᱯᱚᱱ ᱠᱚᱣᱟᱜ ᱫᱷᱚᱨᱚᱢ ᱨᱮᱱᱟᱝ ᱠᱚᱨᱚᱢ ᱠᱷᱟᱹᱛᱤᱨ ᱜᱮ ᱵᱳᱫᱷᱚᱭ ᱞᱟᱹᱜᱩ ᱦᱮᱱᱟᱜᱼᱟ᱾ ᱦᱚᱲ ᱦᱚᱯᱚᱱᱟᱜ ᱥᱟᱡᱽ ᱥᱤᱸᱜᱟᱹᱨ ᱯᱟᱹᱦᱤᱞ ᱟᱨ ᱱᱤᱛᱚᱜ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱡᱤᱛ ᱠᱩᱢᱟᱨ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱫᱚᱝ ᱥᱮᱨᱮᱧ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱚᱦᱟᱭ ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱠᱟᱹᱦᱩ ᱛᱩᱠᱟᱹ ᱨᱮ ᱦᱟᱨᱟ ᱞᱮᱱᱟ, ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱚᱦᱟᱭ ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱨᱟᱥᱤ ᱟᱛᱳ ᱨᱮᱢᱟ ᱥᱟᱸᱜᱮ ᱠᱩᱲᱤ ᱠᱚᱲᱟ, ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚᱜ᱾ ᱳ ᱦᱟᱭ ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚᱜ᱾ ᱵᱟᱹᱵᱩ ᱵᱷᱟᱭᱟ ᱞᱮᱠᱟ ᱥᱟᱱᱛᱟᱲ ᱠᱚᱲᱟ ᱠᱟᱱ ᱠᱚ, ᱦᱚᱲ ᱛᱮᱢ ᱨᱚᱲᱟ ᱠᱚ ᱵᱟᱠᱚ ᱨᱚᱲᱟ᱾ ᱳ ᱦᱟᱭ ᱦᱚᱲ ᱛᱮᱢ ᱨᱚᱲᱟ ᱠᱚ ᱵᱟᱠᱚ ᱨᱚᱲᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱫᱚ ᱟᱸᱡᱚᱢᱚᱜᱼᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱯᱷᱤᱞᱤᱯ ᱢᱟᱨᱰᱤ᱾ ᱤᱱᱟᱹ ᱵᱮᱜᱚᱨ ᱟᱸᱡᱚᱢᱚᱜᱼᱟ ᱡᱩᱣᱟᱹᱱ ᱠᱚᱣᱟᱜ ᱦᱩᱫᱤᱥ ᱫᱤᱥᱟᱹ ᱵᱟᱵᱚᱫ ᱛᱮ ᱢᱚᱫᱚᱱ ᱢᱳᱦᱚᱱ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱚᱭᱨᱟᱱᱤ ᱥᱚᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱯᱚᱭᱨᱟᱱᱤ ᱥᱚᱢᱵᱟᱨᱤ ᱢᱩᱨᱢᱩ᱾ ᱱᱟᱦᱮᱞ ᱢᱟ ᱮᱢ ᱫᱩᱣ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾